ᱥᱟᱨ, ᱱᱚᱛᱮ ᱠᱚᱭᱚᱜ ᱧᱚᱜ ᱢᱮ, ᱥᱟᱨ᱾ ᱵᱟᱠᱷᱟᱱ ᱵᱟᱢ ᱢᱮᱱᱠᱷᱟᱱ ᱫᱚ ᱥᱟᱨ᱾ ᱯᱟᱨᱜᱟᱱᱟ ᱢᱚᱦᱚᱞ ᱪᱮᱫ ᱮ ᱵᱤᱪᱟᱹᱨᱟ? ᱪᱮᱫ ᱮ ᱵᱤᱪᱟᱹᱨᱟ, ᱦᱳᱭ? ᱟᱡ ᱮ ᱢᱮᱱᱟ, ᱚᱠᱟᱨᱮ ᱢᱮᱱᱟᱜ, ᱵᱟᱝ ᱦᱤᱡᱩᱜ ᱠᱟᱱᱟ, ᱚᱠᱟᱭᱮᱱᱟ ᱵᱤᱱ, ᱪᱤᱠᱟᱹᱭᱮᱱᱟ ᱵᱤᱱ? ᱟᱹᱞᱤᱧᱟᱜ ᱰᱮᱞᱤ ᱠᱚ ᱱᱟᱴᱚᱠ᱾ ᱢᱳᱵᱟᱭᱤᱞ ᱛᱮ ᱨᱮᱦᱚᱸ᱾ ᱤᱧ ᱢᱮᱱᱟ, ᱢᱟ, ᱛᱚᱦᱥᱤᱞᱫᱟᱨ ᱮ ᱯᱷᱳᱱ ᱠᱮᱫᱼᱟ ᱪᱮ ᱵᱟᱝ ᱜᱮ, ᱧᱮᱞ ᱢᱮ, ᱧᱮᱞ ᱢᱮ᱾ ᱫᱟᱠᱟᱧ ᱡᱚᱡᱚᱢ ᱠᱟᱱᱟ, ᱢᱮᱛᱟᱭ ᱠᱟᱹᱱᱟᱹᱧ᱾ ᱟᱫᱚ ᱮᱱᱟᱝ ᱠᱷᱚᱱ ᱜᱮᱵᱤᱱ ᱪᱷᱩᱴᱟᱹᱣ ᱠᱟᱱᱟ ᱯᱟᱞᱮ? ᱦᱳᱭ, ᱟᱡ ᱦᱮᱡ ᱠᱟᱛᱮ ᱛᱟᱹᱞᱤᱧ ᱡᱚᱜ ᱵᱟᱲᱟ ᱠᱟᱛᱮ ᱚᱱᱟ ᱠᱚᱫᱚ ᱟᱡ ᱱᱟᱦᱟᱜ ᱟᱴᱮᱫ ᱟᱠᱟᱫ᱾ ᱟᱪᱪᱷᱟ, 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 ᱟᱪᱪᱷᱟ᱾ ᱱᱚᱣᱟ ᱫᱚ ᱤᱭᱟᱹ, ᱢᱟᱱᱮ, ᱥᱚᱪᱪᱷᱚ ᱵᱷᱟᱨᱚᱛ ᱵᱤᱱ ᱠᱟᱹᱢᱤ ᱠᱟᱱᱟ? ᱦᱳᱭ, ᱥᱚᱪᱪᱷᱚ ᱵᱷᱟᱨᱚᱛ ᱞᱟᱹᱜᱤᱫ᱾ ᱥᱚᱪᱪᱷᱚ ᱵᱷᱟᱨᱚᱛ, ᱦᱳᱭ᱾ ᱥᱚᱪᱪᱷᱚ ᱵᱷᱟᱨᱚᱛ ᱥᱟᱶᱛᱮ ᱥᱟᱶᱛᱟ ᱛᱤᱥᱨᱮ ᱥᱚᱪᱪᱷᱚ ᱦᱳᱭ, ᱥᱚᱪᱪᱷᱚ ᱥᱟᱶᱛᱟ, ᱥᱚᱪᱪᱷᱚ ᱥᱟᱱᱛᱟᱲ᱾ ᱦᱳᱭ᱾ ᱦᱚᱸ᱾ ᱱᱚᱣᱟ ᱦᱩᱭᱩᱜ ᱠᱟᱱᱟ ᱫᱤᱥᱚᱢ ᱡᱟᱦᱮᱨ ᱨᱮᱫᱚ ᱵᱟᱝ, ᱱᱚᱣᱟ ᱫᱚ ᱟᱹᱰᱤ ᱢᱟᱨᱟᱝ ᱡᱟᱦᱮᱨ ᱟᱭᱳᱣᱟᱜ ᱠᱟᱹᱢᱤ ᱠᱟᱱ ᱫᱚ᱾ ᱦᱳᱭ᱾ ᱩᱱᱤᱜᱮ ᱫᱟᱹᱣᱲᱟᱹ ᱠᱚ ᱡᱚᱱᱚᱜ ᱠᱚᱢᱟᱭ ᱮᱢ ᱟᱠᱟᱫ ᱵᱚᱱᱟ, ᱟᱫᱚ ᱪᱮᱫ ᱵᱤᱱ ᱪᱤᱠᱟᱹᱭᱟ? ᱡᱟᱦᱮᱨ, ᱫᱤᱥᱚᱢ ᱡᱟᱦᱮᱨ ᱨᱮ ᱡᱩᱫᱤ ᱡᱟᱦᱮᱨ ᱟᱭᱳᱣᱟᱜ ᱵᱟᱵᱤᱱ ᱠᱟᱹᱢᱤᱭᱟ, ᱚᱠᱚᱭᱟᱜ ᱵᱤᱱ ᱠᱟᱹᱢᱤᱭᱟ? ᱢᱟ, ᱢᱟ, ᱟᱹᱰᱤ ᱥᱟᱨᱦᱟᱣ ᱟᱱᱟᱜ ᱠᱟᱛᱷᱟ᱾ ᱱᱚᱝᱠᱟ ᱜᱮ ᱫᱤᱥᱚᱢ ᱨᱮ ᱡᱚᱛᱚ ᱦᱚᱲ ᱵᱚ ᱪᱮᱫ ᱢᱟ᱾ ᱦᱳᱭ᱾